ᱢᱤᱫᱴᱟᱝ ᱜᱤᱫᱽᱨᱟᱹ ᱡᱚᱠᱷᱚᱱ ᱦᱟᱭᱟᱨ ᱮᱡᱩᱠᱮᱥᱚᱱ ᱦᱟᱛᱟᱣᱟᱭ, ᱩᱱᱤ ᱛᱤᱱᱟᱹᱜ ᱥᱴᱨᱟᱜᱚᱞ ᱦᱩᱭᱩᱜ ᱛᱟᱭᱟ, ᱩᱱᱤ ᱥᱩᱢᱩᱝ ᱫᱚ ᱵᱟᱝ, ᱟᱡᱨᱮᱱ ᱟᱭᱳᱼᱵᱟᱵᱟ ᱚᱠᱟ ᱠᱷᱚᱱᱟᱜ ᱯᱩᱭᱥᱟᱹ ᱠᱩᱲᱟᱹᱣ ᱠᱟᱛᱮ ᱠᱚ ᱯᱟᱲᱦᱟᱣ ᱠᱚᱣᱟ ᱠᱚ, ᱟᱨ ᱱᱚᱝᱠᱟᱱᱟᱜ ᱰᱤᱜᱽᱨᱤ ᱦᱟᱛᱟᱣ ᱠᱟᱛᱮ, ᱡᱮᱢᱚᱱ ᱟᱞᱮ ᱵᱤ.ᱮᱰ ᱟᱠᱟᱫ ᱞᱮ, ᱮᱢ.ᱮᱥ.ᱥᱤ ᱟᱠᱟᱫ ᱞᱤᱧ ᱯᱷᱤᱡᱤᱠᱥ ᱛᱮ, ᱢᱤᱫᱴᱟᱝ ᱟᱥᱟ ᱠᱟᱛᱮ ᱪᱮᱫ ᱡᱮ ᱱᱚᱠᱨᱤ ᱧᱟᱢᱚᱜ ᱢᱟ᱾ ᱚᱠᱟᱨᱮ? ᱡᱚᱠᱷᱚᱱ ᱵᱤ.ᱮᱰ ᱟᱠᱟᱫ ᱞᱤᱧ ᱛᱚ ᱴᱤᱪᱟᱨ ᱨᱮᱜᱮ ᱵᱷᱟᱹᱭ, ᱵᱤ.ᱮᱰ ᱠᱟᱛᱮ ᱢᱟ ᱜᱨᱩᱯ ᱰᱤ ᱢᱟ ᱵᱟᱹᱞᱤᱧ ᱠᱟᱹᱢᱤᱭᱟ ᱥᱮ᱾ ᱛᱚ ᱴᱤᱪᱟᱨ ᱮᱞᱤᱡᱤᱵᱤᱞ ᱞᱤᱧ ᱵᱮᱱᱟᱣ ᱠᱟᱫᱟ᱾ ᱥᱟᱱᱟᱢ ᱠᱚ ᱡᱚᱦᱟᱨ ᱜᱮ, ᱟᱹᱞᱤᱧ ᱢᱚᱝᱜᱚᱞ ᱴᱩᱰᱩ᱾ ᱛᱮᱦᱮᱧ ᱞᱤᱧ ᱦᱮᱡ ᱟᱠᱟᱱ ᱛᱟᱵᱚᱱᱟ ᱱᱚᱣᱟ ᱜᱷᱟᱴᱥᱤᱞᱟᱹ, ᱡᱟᱦᱟᱸ ᱫᱚ ᱯᱩᱨᱵᱤ ᱥᱤᱝᱵᱷᱩᱢ ᱡᱷᱟᱲᱠᱷᱚᱸᱰ ᱨᱮ ᱢᱮᱱᱟᱜ ᱛᱟᱵᱚᱱᱟ᱾ ᱟᱨ ᱛᱮᱦᱮᱧ ᱟᱵᱚ ᱵᱚᱱ ᱵᱟᱲᱟᱭ ᱜᱮᱭᱟ ᱡᱷᱟᱲᱠᱷᱚᱸᱰ ᱨᱤᱱᱤᱡ ᱡᱟᱦᱟᱸ ᱫᱚ ᱥᱤᱠᱪᱷᱟ ᱢᱚᱱᱛᱨᱤ ᱠᱟᱱ ᱛᱟᱵᱚᱱᱟᱭ ᱨᱟᱢᱫᱟᱥ ᱥᱚᱨᱮᱱ᱾ ᱟᱨ ᱯᱩᱨᱟᱹ ᱡᱷᱟᱲᱠᱷᱚᱸᱰ ᱡᱟᱠᱟᱛ ᱨᱮ ᱡᱩᱫᱤ ᱵᱤᱱ ᱧᱮᱞᱟ, ᱯᱩᱨᱟᱹ ᱮᱠᱫᱚᱢ ᱥᱤᱠᱪᱷᱟ ᱨᱮᱱᱟᱜ ᱟᱹᱰᱤ ᱰᱟᱢᱟᱰᱳᱞ ᱪᱟᱞᱟᱜ ᱠᱟᱱᱟ᱾ ᱛᱚ ᱚᱱᱟ ᱠᱟᱨᱚᱱ ᱛᱮ ᱟᱨ ᱥᱟᱶᱛᱮ ᱡᱟᱦᱟᱸ ᱛᱤᱱᱟᱹᱜ ᱜᱮ ᱢᱟᱱᱮ ᱱᱚᱠᱨᱤ ᱪᱟᱹᱠᱨᱤ ᱠᱚ ᱮᱢ ᱫᱚᱨᱠᱟᱨ ᱥᱤᱠᱪᱷᱟ ᱵᱤᱵᱷᱟᱜᱽ ᱨᱮ, ᱚᱱᱟ ᱠᱚᱦᱚᱸ ᱟᱹᱰᱤ ᱢᱟᱨᱟᱝ ᱢᱤᱫᱴᱟᱝ ᱞᱟᱯᱟᱨᱣᱟᱦᱤ ᱞᱮᱠᱟ ᱧᱮᱞᱚᱜ ᱧᱟᱢᱚᱜ ᱠᱟᱱᱟ᱾ ᱛᱚ ᱚᱱᱠᱟ ᱜᱮ ᱱᱟᱦᱟᱜ ᱢᱟᱱᱮ ᱛᱮᱦᱮᱧ ᱟᱵᱚ ᱥᱟᱶᱛᱮ ᱡᱚᱲᱟᱣ ᱢᱮᱱᱟᱭᱟ, ᱱᱩᱭ ᱫᱚ ᱦᱟᱸᱜ ᱢᱤᱫᱴᱟᱝ ᱴᱤᱪᱟᱨ ᱦᱚᱸ ᱠᱟᱱᱟᱭ ᱟᱨ ᱥᱟᱶᱛᱮ ᱡᱮᱮᱞᱠᱮᱮᱢ ᱨᱤᱱᱤᱡ ᱢᱤᱫᱴᱟᱝ ᱯᱨᱚᱛᱭᱟᱥᱤ ᱞᱮᱠᱟ ᱛᱮᱦᱚᱸ ᱜᱷᱟᱴᱥᱤᱞᱟᱹ ᱵᱤᱫᱷᱟᱱ ᱥᱚᱵᱷᱟ ᱠᱷᱮᱛᱨᱚ ᱨᱮ ᱛᱟᱦᱮᱸ ᱠᱟᱱᱟᱭ ᱨᱟᱢᱫᱟᱥ ᱢᱩᱨᱢᱩ, ᱟᱯᱮ ᱡᱚᱛᱚ ᱠᱚᱯᱮ ᱧᱮᱞ ᱟᱠᱟᱫ ᱛᱟᱵᱚᱱ ᱜᱮᱭᱟ᱾ ᱛᱚ ᱜᱚᱝᱠᱮ, ᱟᱹᱵᱤᱱ ᱢᱟᱥᱮ ᱜᱟᱯᱟ ᱦᱟᱸᱜ ᱡᱟᱦᱟᱸ ᱯᱨᱳᱜᱨᱟᱢ ᱯᱮ ᱥᱟᱯᱲᱟᱣ ᱟᱠᱟᱫ ᱛᱟᱵᱚᱱ, ᱛᱚ ᱡᱟᱦᱟᱸ ᱞᱮᱠᱟ ᱟᱹᱞᱤᱧ ᱞᱤᱧ ᱧᱮᱞᱮᱫᱼᱟ ᱟᱹᱵᱤᱱᱟᱜ ᱯᱮᱯᱟᱨ, ᱚᱱᱟ ᱡᱟᱦᱟᱸ ᱯᱷᱮᱥᱵᱩᱠ ᱨᱮᱵᱤᱱ ᱯᱳᱥᱴ ᱟᱠᱟᱫᱼᱟ ᱡᱮ ᱵᱟᱝᱟ ᱟᱯᱮ ᱨᱟᱢᱫᱟᱥ ᱡᱟᱦᱟᱸ ᱥᱚᱨᱮᱱ ᱠᱟᱱᱟᱭ, ᱟᱹᱵᱤᱱᱟᱜ ᱧᱩᱛᱩᱢ ᱢᱤᱫ ᱜᱮ ᱢᱤᱫᱴᱟᱝ ᱨᱟᱢᱫᱟᱥ ᱧᱩᱛᱩᱢ ᱨᱮ, ᱡᱟᱦᱟᱸᱭ ᱫᱚ ᱟᱵᱚ ᱡᱟᱦᱟᱸ ᱥᱤᱠᱪᱷᱟ ᱢᱚᱱᱛᱨᱤ ᱠᱟᱱᱟᱭ, ᱩᱱᱤᱭᱟᱜ ᱢᱟᱱᱮ ᱪᱮᱫ ᱞᱮᱠᱟ ᱥᱚᱣ ᱭᱟᱛᱨᱟ, ᱚᱱᱟ ᱢᱟᱱᱮ ᱟᱹᱰᱤ ᱥᱤᱨᱤᱭᱟᱥ ᱜᱮ ᱱᱚᱣᱟ ᱯᱮ ᱚᱞ ᱠᱟᱛᱮ ᱵᱤᱱ ᱵᱷᱮᱡᱟ ᱟᱠᱟᱫᱼᱟ, ᱢᱟᱱᱮ ᱱᱚᱣᱟ ᱪᱮᱫ ᱞᱮᱠᱟ? ᱥᱟᱱᱟᱢ ᱠᱚ ᱡᱚᱦᱟᱨ᱾ ᱱᱚᱣᱟ ᱠᱚᱨᱟᱣ ᱨᱮᱱᱟᱜ ᱫᱚ ᱟᱹᱰᱤ ᱫᱩᱠ ᱠᱟᱱᱟ᱾ ᱛᱮᱦᱮᱧ ᱱᱩᱱᱟᱹᱜ ᱜᱟᱱ ᱜᱤᱫᱽᱨᱟᱹ ᱵᱤ.ᱮᱰ ᱠᱟᱛᱮ ᱢᱮᱱᱟᱜ ᱠᱚᱣᱟ, ᱯᱤᱡᱤ ᱠᱟᱛᱮ ᱠᱚ ᱵᱤ.ᱮᱰ ᱟᱠᱟᱫᱼᱟ᱾ ᱥᱤᱠᱪᱷᱟ ᱢᱚᱱᱛᱨᱤ ᱛᱤᱱᱟᱹᱜ ᱯᱟᱲᱦᱟᱣ ᱟᱠᱟᱱᱟᱭ, ᱚᱠᱚᱭ ᱦᱚᱸ ᱱᱤᱛᱚᱜ ᱫᱷᱟᱹᱵᱤᱡ ᱯᱩᱥᱴᱤ ᱵᱟᱹᱪᱩᱜ ᱟᱹᱱᱤᱡ᱾ ᱦᱚᱭᱛᱳ ᱦᱟᱭᱟᱨ ᱮᱡᱩᱠᱮᱥᱚᱱ ᱨᱮᱱᱟᱜ ᱩᱱᱤ ᱢᱚᱦᱚᱛᱛᱚ ᱵᱟᱭ ᱴᱷᱤᱠᱟᱹ ᱫᱟᱲᱮᱭᱟᱜ ᱠᱟᱱᱟ᱾ ᱢᱤᱫᱴᱟᱝ ᱜᱤᱫᱽᱨᱟᱹ ᱡᱚᱠᱷᱚᱱ ᱦᱟᱭᱟᱨ ᱮᱡᱩᱠᱮᱥᱚᱱ ᱦᱟᱛᱟᱣᱟᱭ, ᱩᱱᱤ ᱛᱤᱱᱟᱹᱜ ᱥᱴᱨᱟᱜᱚᱞ ᱦᱩᱭᱩᱜ ᱛᱟᱭᱟ, ᱩᱱᱤ ᱥᱩᱢᱩᱝ ᱫᱚ ᱵᱟᱝ, ᱟᱡᱨᱮᱱ ᱟᱭᱳᱼᱵᱟᱵᱟ ᱚᱠᱟ ᱠᱷᱚᱱᱟᱜ ᱯᱩᱭᱥᱟᱹ ᱠᱩᱲᱟᱹᱣ ᱠᱟᱛᱮ ᱠᱚ ᱯᱟᱲᱦᱟᱣ ᱠᱚᱣᱟ ᱠᱚ, ᱟᱨ ᱱᱚᱝᱠᱟᱱᱟᱜ ᱰᱤᱜᱽᱨᱤ ᱦᱟᱛᱟᱣ ᱠᱟᱛᱮ, ᱡᱮᱢᱚᱱ ᱟᱞᱮ ᱵᱤ.ᱮᱰ ᱟᱠᱟᱫ ᱞᱮ, ᱮᱢ.ᱮᱥ.ᱥᱤ ᱟᱠᱟᱫ ᱞᱤᱧ ᱯᱷᱤᱡᱤᱠᱥ ᱛᱮ, ᱢᱤᱫᱴᱟᱝ ᱟᱥᱟ ᱠᱟᱛᱮ ᱪᱮᱫ ᱡᱮ ᱱᱚᱠᱨᱤ ᱧᱟᱢᱚᱜ ᱢᱟ᱾ ᱚᱠᱟᱨᱮ? ᱡᱚᱠᱷᱚᱱ ᱵᱤ.ᱮᱰ ᱟᱠᱟᱫ ᱞᱤᱧ ᱛᱚ ᱴᱤᱪᱟᱨ ᱨᱮᱜᱮ ᱵᱷᱟᱹᱭ, ᱵᱤ.ᱮᱰ ᱠᱟᱛᱮ ᱢᱟ ᱜᱨᱩᱯ ᱰᱤ ᱢᱟ ᱵᱟᱹᱞᱤᱧ ᱠᱟᱹᱢᱤᱭᱟ ᱥᱮ᱾ ᱛᱚ ᱴᱤᱪᱟᱨ ᱮᱞᱤᱡᱤᱵᱤᱞ ᱞᱤᱧ ᱵᱮᱱᱟᱣ ᱠᱟᱫᱟ ᱴᱤᱪᱟᱨ ᱵᱟᱠᱷᱨᱟ᱾ ᱛᱚ ᱛᱮᱦᱮᱧ ᱡᱟᱦᱟᱸ ᱞᱮᱠᱟ ᱡᱚᱱᱥᱚᱝᱠᱷᱟ ᱵᱟᱲᱦᱟᱣ ᱤᱫᱤᱜ ᱠᱟᱱᱟ, ᱚᱱᱟ ᱟᱫᱷᱟᱨ ᱛᱮ ᱥᱤᱴ ᱡᱟᱦᱟᱸ ᱴᱤᱪᱟᱨ ᱨᱮᱱᱟᱜ, ᱚᱱᱟ ᱵᱟᱲᱦᱟᱣ ᱫᱚᱨᱠᱟᱨ᱾ ᱢᱮᱱᱠᱷᱟᱱ ᱱᱚᱰᱮ ᱛᱮᱦᱮᱧ ᱠᱮᱵᱤᱱᱮᱴ ᱨᱮ ᱢᱟᱦᱫᱮᱨ ᱦᱤᱞᱳᱜ ᱠᱚ ᱯᱟᱥ ᱠᱮᱜᱼᱟ ᱡᱮ ᱥᱤᱴ ᱠᱚ ᱜᱷᱟᱴᱟᱣ ᱠᱮᱜᱼᱟ᱾ ᱛᱤᱱᱟᱹᱜ? ᱯᱤᱡᱤᱴᱤ ᱟᱨ ᱴᱤᱡᱤᱴᱤ ᱢᱤᱞᱟᱹᱣ ᱠᱟᱛᱮ 8600 ᱥᱤᱴ ᱠᱚ ᱜᱷᱟᱴᱟᱣ ᱠᱮᱜᱼᱟ᱾ 8600 ᱥᱤᱴ ᱜᱷᱟᱴᱟᱣ ᱠᱮᱜᱼᱟ ᱠᱚ᱾ ᱜᱷᱟᱴᱟᱣ ᱠᱮᱜᱼᱟ ᱠᱚ᱾ ᱛᱟᱦᱞᱮ ᱴᱷᱤᱠᱟᱹᱭ ᱵᱤᱱ, ᱢᱟᱱᱮ ᱨᱚᱜᱷᱩᱵᱚᱨ ᱥᱚᱨᱠᱟᱨ ᱨᱮ ᱡᱟᱦᱟᱸ ᱛᱟᱦᱮᱸ ᱞᱮᱱᱟ ᱡᱮ ᱩᱱᱟᱹᱜ 5000 ᱥᱠᱩᱞ ᱵᱚᱱᱫᱚ ᱞᱮᱫᱟᱭ, ᱛᱚ ᱩᱱᱠᱩ ᱟᱨ ᱱᱩᱠᱩ ᱨᱮ ᱠᱳᱱᱳ ᱚᱱᱛᱚᱨ ᱜᱮ ᱵᱟᱹᱪᱩᱜ ᱟᱹᱱᱤᱡ᱾ ᱟᱨ ᱵᱟᱲᱟᱭ ᱫᱚᱨᱠᱟᱨ, ᱡᱷᱟᱲᱠᱷᱚᱸᱰ ᱢᱤᱫᱴᱮᱱ ᱟᱹᱫᱤᱵᱟᱹᱥᱤ ᱵᱚᱦᱩᱞ ᱪᱷᱮᱛᱨᱚ ᱠᱟᱱᱟ᱾ ᱱᱚᱰᱮ ᱟᱹᱰᱤ ᱵᱟᱹᱲᱛᱤ ᱠᱟᱨ ᱟᱹᱫᱤᱵᱟᱹᱥᱤ ᱜᱤᱫᱽᱨᱟᱹ ᱠᱚ ᱯᱟᱲᱦᱟᱜ ᱠᱟᱱᱟ᱾ ᱟᱨ ᱟᱹᱫᱤᱵᱟᱹᱥᱤ ᱜᱤᱫᱽᱨᱟᱹ ᱫᱚ 99% ᱥᱚᱨᱠᱟᱨᱤ ᱥᱠᱩᱞ ᱠᱚ ᱯᱟᱲᱦᱟᱜ ᱠᱟᱱᱟ᱾ 1% ᱩᱱᱠᱩ ᱠᱚ ᱯᱟᱲᱦᱟᱜ ᱠᱟᱱᱟ ᱡᱟᱦᱟᱸᱭ ᱪᱟᱹᱠᱨᱤ ᱠᱟᱱᱟ ᱠᱚ ᱟᱨ ᱥᱮ ᱵᱟᱦᱨᱮ ᱨᱮ ᱢᱮᱱᱟᱜ ᱠᱚᱣᱟ, ᱩᱱᱠᱩ ᱜᱤᱫᱽᱨᱟᱹ ᱯᱨᱟᱭᱵᱷᱮᱴ ᱥᱠᱩᱞ ᱠᱚ ᱯᱟᱲᱦᱟᱜ ᱠᱟᱱᱟ᱾ ᱡᱟᱦᱟᱸᱭ ᱨᱮᱱ ᱵᱟᱵᱟ ᱠᱚ ᱪᱟᱹᱠᱨᱤ ᱠᱟᱱᱟ, ᱵᱮᱥ ᱵᱮᱥ ᱯᱩᱭᱥᱟᱹ ᱛᱟᱠᱚ ᱢᱮᱱᱟᱜᱼᱟ, ᱩᱱᱠᱩ ᱵᱮᱥ ᱵᱮᱥ ᱥᱠᱩᱞ ᱠᱚ ᱯᱟᱲᱦᱟᱜ ᱠᱟᱱᱟ᱾ ᱢᱮᱱᱠᱷᱟᱱ 99% ᱜᱤᱫᱽᱨᱟᱹ ᱥᱚᱨᱠᱟᱨ ᱥᱠᱩᱞ ᱨᱮ ᱯᱟᱲᱦᱟᱜ ᱠᱟᱱᱟ᱾ ᱟᱨ ᱱᱚᱜᱼᱚᱭ ᱥᱚᱨᱠᱟᱨ ᱵᱮᱱᱟᱣ ᱠᱟᱛᱮ ᱱᱩᱱᱟᱹᱜ ᱫᱤᱱ ᱦᱩᱭᱱᱟ, ᱢᱤᱫᱴᱟᱝ ᱥᱠᱩᱞ ᱦᱚᱸ ᱵᱟᱹᱠᱤᱱ ᱵᱷᱤᱡᱤᱴ ᱞᱮᱜᱼᱟ ᱵᱮᱥ ᱫᱷᱟᱨᱟ ᱛᱮ, ᱡᱮ ᱯᱟᱲᱦᱟᱣ ᱪᱮᱫ ᱞᱮᱠᱟ ᱦᱩᱭᱩᱜ ᱠᱟᱱᱟ, ᱯᱟᱲᱦᱟᱣ ᱨᱮᱱᱟᱜ ᱜᱩᱱᱵᱚᱛᱛᱟ ᱪᱮᱫ ᱠᱟᱱᱟ᱾ ᱦᱮᱸ ᱥᱮ, ᱠᱷᱟᱹᱞᱤ ᱵᱷᱳᱠᱟᱞ ᱢᱟᱨᱠᱤᱝ, ᱠᱟᱵᱷᱤ ᱵᱟᱝᱜᱟᱞ ᱨᱮᱱᱟᱜ ᱢᱚᱰᱮᱞ ᱠᱤᱱ ᱟᱹᱜᱩᱭᱟ ᱛᱚ ᱠᱟᱵᱷᱤ ᱫᱤᱞᱞᱤ ᱨᱮᱱᱟᱜ, ᱟᱨ ᱪᱮᱫ ᱦᱚᱸ ᱵᱟᱝ ᱜᱨᱟᱣᱩᱱᱰ ᱥᱛᱚᱨ ᱨᱮ᱾ ᱟᱨᱮ, ᱮᱡᱩᱠᱮᱥᱚᱱ ᱨᱮᱱᱟᱜ ᱡᱩᱫᱤ ᱵᱟᱲᱦᱚᱛᱨᱤ ᱫᱚᱨᱠᱟᱨ ᱠᱟᱱᱟ, ᱛᱚ ᱴᱤᱪᱟᱨ ᱨᱮᱱᱟᱜ ᱥᱚᱝᱠᱷᱟ ᱵᱟᱲᱦᱟᱣ ᱦᱩᱭᱩᱜᱼᱟ᱾ ᱵᱤᱞᱠᱩᱞ᱾ 1:30 ᱨᱮᱱᱟᱜ ᱡᱟᱦᱟᱸ ᱨᱮᱥᱤᱭᱳ ᱠᱟᱱᱟ ᱮᱡᱩᱠᱮᱥᱚᱱ ᱯᱚᱞᱤᱥᱤ, ᱡᱮ ᱢᱤᱫᱴᱟᱝ ᱜᱤᱫᱽᱨᱟᱹ 30ᱴᱤ ᱵᱟᱪᱪᱟ ᱨᱮ ᱢᱤᱫᱴᱟᱝ ᱴᱤᱪᱟᱨ ᱛᱟᱦᱮᱸ ᱫᱚᱨᱠᱟᱨ, ᱮᱱᱠᱷᱟᱱ ᱩᱱᱤ ᱵᱮᱥ ᱫᱷᱟᱨᱟᱛᱮ ᱠᱚᱵᱷᱟᱨ ᱫᱟᱲᱮᱭᱟᱠᱚᱣᱟᱭ, ᱡᱟᱦᱟᱸ ᱫᱚ ᱯᱨᱟᱭᱵᱷᱮᱴ ᱥᱠᱩᱞ ᱨᱮᱠᱚ ᱱᱚᱣᱟ ᱠᱚ ᱯᱷᱚᱞᱳᱭᱮᱫᱼᱟ᱾ ᱟᱨ ᱯᱨᱟᱭᱵᱷᱮᱴ ᱥᱠᱩᱞ ᱨᱮ ᱡᱩᱫᱤ ᱠᱚ ᱯᱷᱚᱞᱳᱭᱮᱫ ᱠᱷᱟᱹᱛᱤᱨ ᱛᱮ ᱱᱟᱯᱟᱭ ᱯᱟᱲᱦᱟᱣ ᱦᱩᱭᱩᱜ ᱠᱟᱱᱟ᱾ ᱢᱤᱫᱴᱟᱝ ᱴᱤᱪᱟᱨ ᱡᱚᱛᱚ ᱜᱤᱫᱽᱨᱟᱹ ᱦᱳᱢᱣᱟᱨᱠ ᱪᱮᱠ ᱫᱟᱲᱮᱭᱟᱜ ᱠᱟᱱᱟᱭ, ᱢᱤᱢᱤᱫᱴᱟᱝ ᱜᱤᱫᱽᱨᱟᱹ ᱜᱟᱭᱤᱰ ᱫᱟᱲᱮᱭᱟᱠᱚ ᱠᱟᱱᱟᱭ, ᱚᱱᱟ ᱫᱚ ᱟᱹᱰᱤ ᱵᱮᱥ ᱨᱮᱡᱟᱞᱴ ᱦᱩᱭᱩᱜ ᱠᱟᱱᱟ᱾ ᱟᱹᱰᱤ ᱦᱟᱭᱟᱨ ᱠᱳᱣᱟᱞᱤᱯᱷᱤᱠᱮᱥᱚᱱ ᱴᱤᱪᱟᱨ ᱵᱟᱠᱚ ᱛᱟᱦᱮᱱᱟ ᱯᱨᱟᱭᱵᱷᱮᱴ ᱨᱮᱫᱚ, ᱢᱮᱱᱠᱷᱟᱱ ᱚᱱᱟ ᱰᱤᱥᱤᱯᱞᱤᱱ, ᱚᱸᱰᱮᱱᱟᱜ ᱡᱟᱦᱟᱸ ᱥᱤᱥᱴᱮᱢᱮᱴᱤᱠ ᱮᱱᱵᱷᱟᱭᱨᱚᱱᱢᱮᱱᱴ ᱢᱮᱱᱟᱜᱼᱟ, ᱚᱱᱟ ᱠᱷᱟᱹᱛᱤᱨ ᱛᱮ ᱱᱟᱯᱟᱭ ᱮᱡᱩᱠᱮᱥᱚᱱ ᱟᱨ ᱨᱮᱡᱟᱞᱴ ᱦᱩᱭᱩᱜ ᱠᱟᱱᱟ᱾ ᱢᱮᱱᱠᱷᱟᱱ ᱥᱚᱨᱠᱟᱨᱤ ᱥᱠᱩᱞ ᱨᱮᱫᱚ ᱡᱚᱛᱚᱣᱟᱜ ᱱᱚᱰᱮ ᱰᱷᱤᱞᱟ ᱠᱟᱱᱟ᱾ ᱥᱚᱨᱠᱟᱨᱟᱜ ᱡᱚᱛᱚ ᱠᱷᱚᱱᱟᱜ ᱢᱟᱨᱟᱝ ᱰᱷᱤᱞᱟ, ᱛᱟᱨᱯᱚᱨᱮ ᱢᱚᱱᱛᱨᱤᱭᱟᱜ ᱰᱷᱤᱞᱟ, ᱛᱟᱨᱯᱚᱨᱮ ᱵᱤᱵᱷᱟᱜᱽ ᱠᱚᱣᱟᱜ ᱰᱷᱤᱞᱟ, ᱟᱨ ᱱᱚᱣᱟ ᱨᱮ ᱡᱚᱛᱚ ᱯᱷᱟᱭᱫᱟ ᱠᱚ ᱩᱴᱷᱟᱹᱣ᱾ ᱟᱠᱚᱨᱮᱱ ᱜᱤᱫᱽᱨᱟᱹ ᱢᱟ ᱵᱟᱠᱚ ᱯᱟᱲᱦᱟᱜ ᱠᱟᱱᱟ᱾ ᱱᱟ ᱛᱮᱦᱮᱧ ᱥᱮ ᱢᱩᱠᱠᱷᱚᱢᱚᱱᱛᱨᱤ ᱜᱤᱫᱽᱨᱟᱹ ᱥᱚᱨᱠᱟᱨ ᱥᱠᱩᱞ ᱨᱮ ᱯᱟᱲᱦᱟᱜ ᱠᱟᱱᱟᱭ, ᱥᱮ ᱥᱚᱪᱤᱵᱤᱡ ᱯᱟᱲᱦᱟᱜ ᱠᱟᱱᱟᱭ, ᱥᱮ ᱰᱤᱥᱤᱡ ᱯᱟᱲᱦᱟᱜ ᱠᱟᱱᱟᱭ, ᱥᱮ ᱰᱤᱳᱡ ᱯᱟᱲᱦᱟᱜ ᱠᱟᱱᱟᱭ, ᱥᱮ ᱵᱤᱳᱡ ᱯᱟᱲᱦᱟᱜ ᱠᱟᱱᱟᱭ, ᱥᱮ ᱥᱚᱨᱠᱟᱨ ᱥᱠᱩᱞ ᱨᱮᱱ ᱴᱤᱪᱟᱨ ᱨᱮᱱ ᱜᱤᱫᱽᱨᱟᱹ ᱠᱚ ᱯᱟᱲᱦᱟᱜ ᱠᱟᱱᱟ ᱠᱚ᱾ ᱮᱱᱠᱷᱟᱱ ᱵᱷᱟᱨᱚᱥᱟ ᱪᱮᱫ ᱞᱮᱠᱟ ᱨᱮ? ᱪᱮᱫ ᱵᱷᱟᱨᱚᱥᱟ ᱦᱩᱭᱩᱜᱼᱟ? ᱵᱷᱟᱹᱭ, ᱛᱮᱦᱮᱧ ᱡᱟᱦᱟᱸ ᱨᱮ ᱫᱟᱠᱟᱢ ᱵᱮᱱᱟᱜ ᱠᱟᱱᱟ, ᱡᱟᱦᱟᱸ ᱠᱚᱲᱦᱟ ᱨᱮ ᱩᱛᱩ ᱵᱮᱱᱟᱜ ᱠᱟᱱᱟ, ᱩᱱᱤ ᱵᱮᱱᱟᱣᱤᱡ ᱫᱚ ᱵᱟᱭ ᱡᱚᱢᱟ, ᱮᱱᱠᱷᱟᱱ ᱪᱮᱫ ᱥᱟᱸᱫᱮᱥ ᱟᱹᱵᱤᱱ ᱵᱤᱱ ᱵᱩᱡᱷᱟᱹᱣᱟ ᱟᱹᱵᱤᱱ? ᱡᱩᱫᱤ ᱟᱢ ᱵᱮᱥᱮᱢ ᱵᱮᱱᱟᱣ ᱟᱠᱟᱫ, ᱛᱚ ᱮᱱᱠᱷᱟᱱ ᱚᱸᱰᱮ ᱵᱮᱱᱟᱣ ᱡᱚᱢ ᱫᱚᱨᱠᱟᱨ᱾ ᱛᱚ ᱭᱟᱱᱤ ᱡᱟᱦᱟᱸ ᱥᱚᱨᱠᱟᱨ ᱛᱚᱨᱚᱯ ᱥᱮ ᱡᱟᱦᱟᱸ ᱥᱤᱠᱪᱷᱟ ᱵᱟᱡᱮᱴ ᱢᱤᱫᱴᱮᱡ ᱵᱮᱱᱟᱜ ᱠᱟᱱᱟ, ᱱᱚᱣᱟ ᱫᱚ ᱠᱷᱟᱹᱞᱤ ᱯᱷᱞᱚᱯ ᱠᱚ ᱵᱮᱱᱟᱣᱮᱫᱼᱟ, ᱟᱨ ᱱᱚᱣᱟ ᱫᱚ ᱢᱤᱫᱴᱮᱡ ᱠᱷᱚᱞᱚᱥ ᱛᱮᱫ ᱠᱟᱱᱟ᱾ ᱱᱚᱣᱟ ᱡᱩᱫᱤ ᱤᱢᱯᱞᱤᱢᱮᱱᱴ ᱵᱟᱭ ᱦᱩᱭᱩᱜ ᱠᱟᱱᱟ, ᱛᱚ ᱱᱚᱣᱟ ᱥᱤᱠᱪᱷᱟ ᱵᱟᱡᱮᱴ ᱫᱚ, ᱱᱚᱣᱟ ᱫᱚ ᱵᱮᱠᱟᱨ ᱜᱮᱭᱟ᱾ ᱡᱚᱛᱚᱠᱷᱚᱱ ᱛᱚᱠ ᱱᱚᱣᱟ ᱤᱢᱯᱞᱤᱢᱮᱱᱴ ᱵᱟᱭ ᱦᱩᱭᱩᱜᱼᱟ, ᱥᱤᱠᱪᱷᱟ ᱨᱮ ᱥᱩᱫᱷᱟᱹᱨ ᱵᱟᱭ ᱦᱩᱭᱩᱜᱼᱟ, ᱴᱤᱪᱟᱨ ᱤᱢᱯᱞᱤᱢᱮᱱᱴ ᱡᱟᱦᱟᱸ ᱛᱤᱱᱟᱹᱜ ᱨᱤᱠᱣᱟᱨᱢᱮᱱᱴ ᱩᱱᱟᱹᱜ ᱵᱟᱭ ᱦᱩᱭᱩᱜᱼᱟ, ᱛᱚᱵ ᱛᱚᱠ ᱱᱚᱣᱟ ᱫᱚ ᱵᱟᱡᱮᱴ ᱯᱷᱚᱞᱥ ᱜᱮᱭᱟ᱾ ᱛᱚ ᱚᱱᱟᱛᱮ ᱟᱞᱮ ᱡᱟᱦᱟᱸ ᱛᱤᱱᱟᱹᱜ ᱜᱮ ᱵᱤᱮᱰ ᱠᱚ ᱟᱨ ᱯᱟᱨᱴᱤ ᱯᱟᱦᱴᱟ ᱥᱮᱫ ᱠᱷᱚᱱᱟᱜ ᱱᱚᱣᱟ ᱞᱮ ᱤᱭᱟᱹ ᱟᱠᱟᱫ ᱡᱮ ᱜᱟᱯᱟ ᱰᱩᱝᱨᱤ ᱪᱚᱠ ᱠᱷᱚᱱᱟᱜ ᱢᱩᱠᱛᱤᱫᱟᱢ ᱜᱷᱟᱴ, ᱟᱢᱟᱭᱱᱚᱜᱚᱨ ᱨᱮ ᱡᱟᱦᱟᱸ ᱥᱚᱢᱥᱟᱱ ᱜᱷᱟᱴ ᱠᱚ ᱞᱟᱹᱭᱟ, ᱟᱪᱪᱷᱟ, ᱟᱪᱪᱷᱟ᱾ ᱦᱚᱲ ᱠᱚ ᱨᱟᱯᱟᱜ ᱠᱚᱣᱟ, ᱚᱸᱰᱮ ᱜᱮ ᱟᱯᱟ ᱫᱚᱞᱮ ᱨᱟᱯᱟᱜ ᱮᱭᱟ᱾ ᱟᱪᱪᱷᱟ᱾ ᱪᱮᱫᱟᱜ ᱱᱩᱭ ᱫᱚ ᱥᱴᱩᱰᱮᱱᱴ ᱠᱚᱣᱟᱜ ᱥᱟᱞᱟᱜ ᱠᱳᱭ ᱢᱚᱛᱞᱚᱵ ᱵᱟᱹᱪᱩᱜ ᱛᱟᱭᱟ᱾ ᱚᱠᱟᱨᱮ ᱪᱷᱟᱯᱚᱞ, ᱚᱠᱟᱨᱮ ᱵᱚᱞ ᱮᱱᱮᱡ ᱠᱚᱨᱮ ᱜᱚᱴᱟ ᱟᱹᱰᱤ ᱰᱷᱮᱨ ᱰᱷᱮᱨ ᱴᱟᱠᱟᱭ ᱮᱢᱟ ᱠᱚ ᱠᱟᱱᱟ᱾ ᱚᱱᱟ ᱴᱟᱠᱟ ᱡᱩᱫᱤ ᱵᱮᱥ ᱫᱷᱟᱨᱟ ᱛᱮ ᱤᱭᱩᱡᱽ ᱠᱮᱭᱟ, ᱢᱟᱲᱟᱝ ᱟᱜ ᱵᱷᱤᱰᱤᱭᱳ ᱵᱤᱱ ᱟᱸᱡᱚᱢ ᱟᱠᱟᱫ ᱛᱤᱧᱟ ᱡᱮ ᱜᱟᱹᱞᱩᱰ ᱨᱮ ᱡᱟᱦᱟᱸ ᱯᱷᱨᱤ ᱰᱨᱟᱢᱟ ᱞᱮᱫ ᱛᱟᱦᱮᱱᱟᱭ, ᱦᱟᱞᱟᱝ ᱵᱟᱦᱟ ᱜᱩᱛᱩᱢᱟᱞᱟ ᱟᱨ ᱫᱩᱞᱟᱹᱲ ᱵᱟᱝᱛᱮ ᱛᱤᱱᱟᱹᱜ ᱡᱟᱞᱟ, ᱚᱱᱟ ᱨᱮᱱ ᱴᱨᱚᱞ ᱞᱮᱫ ᱛᱟᱦᱮᱱᱟ ᱠᱤ ᱦᱟᱞᱟᱝ ᱵᱟᱦᱟ ᱜᱩᱛᱩᱢᱟᱞᱟ ᱟᱨ ᱚᱞ ᱵᱟᱲᱟ ᱵᱟᱝᱛᱮ ᱛᱤᱱᱟᱹᱜ ᱡᱟᱞᱟ᱾ ᱟᱨ ᱚᱸᱰᱮ 2 ᱞᱟᱠᱷ ᱴᱟᱠᱟ ᱮᱢᱟᱜ ᱠᱚ ᱛᱟᱦᱮᱱᱟ ᱰᱨᱟᱢᱟ ᱵᱟᱠᱷᱨᱟ ᱯᱷᱨᱤ ᱛᱮ᱾ ᱛᱚ ᱟᱹᱵᱤᱱ ᱴᱷᱤᱠᱟᱹᱭ ᱵᱤᱱ, 2 ᱞᱟᱠᱷ ᱴᱟᱠᱟ ᱛᱮ ᱡᱩᱫᱤ ᱜᱤᱫᱽᱨᱟᱹᱭ ᱯᱟᱲᱦᱟᱣ ᱠᱚᱣᱟ, ᱛᱮᱦᱮᱧ ᱟᱹᱞᱤᱧ ᱞᱮᱠᱟᱱᱟᱜ ᱤᱱᱥᱴᱤᱴᱤᱭᱩᱴ ᱨᱮ ᱡᱟᱦᱟᱸ ᱯᱟᱲᱦᱟᱣ ᱠᱚᱣᱟᱭ ᱥᱮ, ᱢᱟᱱᱮ ᱢᱤᱫᱴᱟᱝ ᱜᱤᱫᱽᱨᱟᱹ 3000 ᱴᱟᱠᱟ ᱯᱷᱤᱥ, ᱯᱩᱨᱟᱹ ᱠᱳᱨᱥ ᱨᱮᱱᱟᱜ ᱦᱤᱥᱟᱹᱵ ᱵᱤᱱ, 2 ᱞᱟᱠᱷ ᱴᱟᱠᱟ ᱛᱤᱱᱟᱹᱜ ᱜᱤᱫᱽᱨᱟᱹ ᱠᱚ ᱯᱟᱲᱦᱟᱣ ᱫᱟᱲᱮᱭᱟᱜ ᱠᱚᱣᱟ? ᱵᱚᱦᱩᱛ ᱜᱟᱱ᱾ ᱚᱱᱟ ᱨᱮ ᱡᱩᱫᱤ 10% ᱡᱩᱫᱤ ᱨᱮᱡᱟᱞᱴ ᱦᱩᱭ ᱠᱚᱜᱼᱟ, ᱛᱚ 10% ᱛᱮ ᱥᱚᱢᱟᱡᱽ ᱨᱮ ᱢᱤᱫᱴᱟᱝ ᱵᱮᱥ ᱢᱮᱥᱮᱡᱽ ᱪᱟᱞᱟᱣ ᱠᱚᱜᱼᱟ ᱡᱮ 10% ᱜᱤᱫᱽᱨᱟᱹ ᱛᱮᱦᱮᱧ ᱜᱨᱩᱯ ᱰᱤ ᱨᱮᱦᱚᱸ ᱱᱚᱠᱨᱤ ᱠᱚ ᱧᱟᱢ ᱠᱮᱭᱟ᱾ ᱮᱠᱫᱚᱢ᱾ ᱛᱚ 10% ᱜᱤᱫᱽᱨᱟᱹ ᱯᱚᱨᱤᱵᱟᱨ ᱥᱩᱫᱷᱟᱹᱨ ᱠᱚᱜᱼᱟ᱾ ᱤᱱᱟᱹ ᱥᱩᱢᱩᱝ ᱫᱚ ᱵᱟᱝᱟ, ᱡᱟᱦᱟᱸ ᱨᱮ ᱟᱹᱛᱩ ᱨᱮ ᱛᱟᱦᱮᱱᱟᱠᱚ, ᱚᱱᱟ ᱟᱹᱛᱩ ᱨᱮ ᱢᱤᱫᱴᱮᱱ ᱤᱱᱵᱷᱟᱭᱨᱚᱱᱢᱮᱱᱴ ᱵᱚᱫᱚᱞ ᱠᱚᱜᱼᱟ ᱡᱮ we can do it, ᱟᱠᱚ ᱦᱚᱸ ᱡᱮ ᱪᱟᱹᱠᱨᱤ ᱞᱮ ᱫᱟᱲᱮᱭᱟᱜᱼᱟ ᱢᱮᱱᱛᱮ ᱢᱤᱫᱴᱮᱱ ᱢᱮᱥᱮᱡᱽ ᱪᱟᱞᱟᱣ ᱠᱚᱜᱼᱟ᱾ ᱱᱚᱣᱟ ᱨᱮ ᱪᱮᱫ ᱥᱟᱵᱤᱛ ᱥᱟᱱᱟᱭᱮᱫ ᱵᱤᱱᱟ ᱡᱮ ᱟᱹᱵᱤᱱ ᱯᱷᱨᱤ ᱰᱨᱟᱢᱟᱭᱮᱫ ᱠᱚᱣᱟ ᱵᱤᱱ, ᱯᱩᱭᱥᱟᱹ ᱮᱢ ᱠᱟᱛᱮ ᱵᱚᱞ ᱠᱷᱮᱞ ᱵᱤᱱ ᱠᱷᱮᱞ ᱦᱚᱪᱚᱭᱮᱫ ᱠᱚᱣᱟ? ᱮᱠ ᱛᱚ ᱯᱷᱩᱴᱵᱚᱞ ᱠᱷᱮᱞ ᱠᱟᱛᱮ ᱠᱳᱱᱳ ᱠᱮᱨᱤᱭᱟᱨ ᱵᱟᱹᱪᱩᱜ ᱟᱹᱱᱤᱡ, ᱱᱚᱰᱮ ᱥᱯᱳᱨᱴ ᱠᱳᱴᱟ ᱨᱮ ᱠᱮᱴᱮᱜᱚᱨᱤ ᱵᱟᱹᱪᱩᱜ ᱛᱟᱹᱵᱤᱱᱟ, ᱠᱷᱤᱞᱟᱲ ᱠᱚ ᱠᱮᱨᱤᱭᱟᱨ ᱵᱟᱭ ᱵᱮᱱᱟᱜ ᱠᱟᱱᱟ, ᱟᱹᱛᱩ ᱨᱮ ᱯᱳᱞᱴᱨᱤ ᱟᱨ ᱠᱷᱟᱹᱥᱤ ᱠᱷᱮᱞ ᱪᱮᱫ ᱥᱟᱵᱤᱛ ᱥᱟᱱᱟᱭᱮᱫ ᱵᱤᱱᱟ? ᱵᱚᱭᱦᱟ ᱠᱚ, ᱱᱚᱣᱟᱛᱮ ᱠᱮᱨᱤᱭᱟᱨ ᱪᱚᱯᱚᱴᱚᱜ ᱠᱟᱱ ᱛᱟᱵᱚᱱᱟ᱾ ᱟᱨ ᱱᱚᱣᱟ ᱛᱮᱦᱮᱧ ᱡᱩᱫᱤ ᱢᱚᱱᱛᱨᱤ ᱠᱚ ᱛᱮᱦᱮᱧ ᱚᱞ ᱯᱟᱲᱦᱟᱣ ᱥᱤᱠᱷᱱᱟᱹᱛ ᱠᱚ ᱛᱟᱦᱮᱸ ᱠᱚᱜᱼᱟ, ᱯᱟᱞᱮ ᱱᱚᱝᱠᱟᱱᱟᱜ ᱠᱟᱹᱨᱫᱷᱟᱹᱱᱤ ᱵᱟᱠᱚ ᱠᱚᱨᱟᱣ ᱠᱮᱭᱟ, ᱡᱟᱦᱟᱸ ᱥᱚᱢᱟᱡᱽ ᱱᱩᱠᱥᱟᱱᱚᱜᱼᱟ, ᱟᱵᱚᱣᱟᱜ ᱥᱟᱱᱛᱟᱲ ᱥᱚᱢᱟᱡᱽ ᱫᱚ ᱱᱩᱠᱥᱟᱱᱚᱜ ᱠᱟᱱᱟ᱾ ᱟᱨ ᱥᱟᱨᱵᱷᱮ ᱵᱤᱱ, 100ᱴᱤ ᱠᱷᱤᱞᱟᱲᱤ ᱨᱮ 99ᱴᱤ ᱠᱷᱤᱞᱟᱲᱤ ᱥᱟᱱᱛᱟᱲ ᱠᱟᱱᱟ ᱠᱚ, ᱪᱷᱟᱹᱛᱤᱠ ᱠᱚᱫᱚ ᱢᱤᱫᱴᱟᱝ ᱵᱟᱹᱪᱩᱜ ᱟᱨ ᱡᱟᱦᱟᱸᱭ ᱵᱮᱱᱟᱣ ᱠᱟᱱᱟ ᱪᱷᱟᱹᱛᱤᱠ, ᱩᱱᱤ ᱫᱚ ᱠᱮᱨᱤᱭᱟᱨ ᱨᱮ ᱯᱟᱸᱡᱟᱭᱟ᱾ ᱠᱮᱨᱤᱭᱟᱨ ᱵᱮᱱᱟᱣ᱾ ᱛᱚ ᱴᱷᱤᱠ ᱜᱮᱭᱟ, ᱜᱟᱯᱟ ᱱᱟᱦᱟᱜ ᱚᱱᱠᱟ ᱫᱚ ᱛᱤᱨᱮ ᱚᱠᱛᱚ ᱦᱩᱭᱩᱜᱼᱟ ᱡᱟᱦᱟᱸ ᱥᱚᱵᱷᱟ ᱭᱟᱛᱨᱟ? 4:30 ᱵᱟᱡᱮ ᱚᱠᱛᱚ ᱠᱟᱱᱟ᱾ ᱱᱚᱣᱟ ᱫᱚ ᱟᱠᱨᱳᱥ ᱠᱟᱱ ᱛᱟᱞᱮᱭᱟ ᱡᱮ ᱡᱟᱦᱟᱸ ᱛᱤᱱᱟᱹᱜ ᱜᱮ ᱵᱤᱮᱰ ᱟᱠᱟᱫ, ᱩᱱᱠᱩ ᱜᱤᱫᱽᱨᱟᱹ ᱛᱮᱦᱮᱧ ᱩᱱᱟᱹᱜ ᱠᱚᱥᱴᱚ ᱠᱟᱛᱮ, ᱚᱠᱚᱭ ᱮᱰᱩᱠᱮᱥᱚᱱ ᱞᱳᱱ ᱦᱟᱛᱟᱣ ᱠᱟᱛᱮ ᱯᱟᱲᱦᱟᱣ ᱠᱟᱱᱟᱭ, ᱚᱠᱚᱭ ᱦᱟᱥᱟ ᱜᱤᱨᱣᱤ ᱠᱟᱛᱮ ᱯᱟᱲᱦᱟᱣ ᱠᱟᱱᱟᱭ, ᱚᱠᱚᱭ ᱰᱟᱝᱨᱤ ᱱᱟᱦᱮᱞ ᱟᱹᱠᱷᱨᱤᱧ ᱠᱟᱛᱮ, 60-70 ᱦᱟᱡᱟᱨ ᱨᱮᱱ ᱰᱟᱝᱨᱤ ᱱᱟᱦᱮᱞ ᱟᱹᱠᱷᱨᱤᱧ ᱠᱟᱛᱮ ᱜᱩᱪᱟᱹᱣ ᱠᱟᱛᱮ ᱯᱟᱲᱦᱟᱣ ᱠᱟᱱᱟᱭ, ᱵᱤᱮᱰ ᱟᱠᱟᱭ, ᱚᱠᱚᱭ ᱢᱮᱨᱚᱢ ᱠᱷᱟᱹᱥᱤ ᱡᱚᱛᱚ ᱟᱹᱠᱷᱨᱤᱧ ᱪᱟᱵᱟ ᱠᱟᱛᱮ, ᱚᱠᱚᱭ ᱠᱚ ᱟᱹᱰᱤ ᱨᱚᱠᱚᱢ ᱠᱟᱛᱮ ᱜᱟᱹᱰᱤ ᱵᱚᱱᱫᱷᱚᱠ ᱠᱟᱛᱮ ᱵᱤᱮᱰ ᱠᱚ ᱠᱚᱨᱟᱣ ᱟᱠᱟᱫ᱾ ᱪᱮᱫᱟᱜ ᱥᱮ ᱛᱮᱦᱮᱧ ᱵᱟᱲᱟᱭ ᱜᱮᱭᱟᱵᱤᱱ ᱡᱷᱟᱲᱠᱷᱚᱸᱰ ᱨᱮ ᱢᱤᱫᱴᱟᱝ ᱦᱚᱸ ᱥᱚᱨᱠᱟᱨᱤ ᱵᱤᱮᱰ ᱠᱚᱞᱮᱡᱽ ᱵᱟᱹᱪᱩᱜ ᱟᱹᱱᱤᱡ᱾ ᱡᱚᱛᱚ ᱵᱤᱮᱰ ᱠᱚᱞᱮᱡᱽ ᱨᱮ ᱢᱤᱱᱤᱢᱟᱢ 1.5 ᱞᱟᱠᱷ ᱠᱷᱚᱱ ᱪᱮᱛᱟᱱ ᱯᱷᱤᱥ ᱢᱮᱱᱟᱜᱼᱟ᱾ ᱛᱚ ᱚᱱᱠᱟᱱ ᱡᱟᱭᱜᱟ ᱨᱮ ᱛᱮᱦᱮᱧ ᱢᱤᱱᱤᱢᱟᱢ ᱥᱟᱫᱷᱟᱨᱚᱱ ᱯᱚᱨᱤᱵᱟᱨ ᱚᱲᱟᱜ ᱨᱤᱱᱤᱡ ᱜᱤᱫᱽᱨᱟᱹ ᱡᱟᱦᱟᱸᱭ ᱵᱤᱮᱰ ᱟᱭ, ᱛᱚ 2 ᱞᱟᱠᱷ ᱴᱟᱠᱟ ᱫᱚ ᱟᱹᱰᱤ ᱢᱟᱨᱟᱝ ᱴᱟᱠᱟ ᱠᱟᱱ ᱛᱟᱭᱟ᱾ ᱚᱱᱠᱟᱱᱟᱜ ᱠᱚᱥᱴᱚ ᱠᱟᱛᱮ ᱡᱚᱠᱷᱚᱱ ᱡᱩᱫᱤ ᱢᱤᱫᱴᱮᱱ ᱱᱚᱠᱨᱤ ᱨᱮᱱᱟᱜ ᱵᱟᱭ ᱵᱚᱦᱟᱞᱚᱜᱼᱟ, ᱮᱠ ᱛᱚ ᱡᱮᱴᱮᱴ ᱨᱮᱱᱟᱜ ᱠᱳᱱᱳ ᱴᱷᱤᱠᱟᱹᱱ ᱵᱟᱝᱟ, ᱱᱚᱰᱮ ᱵᱷᱮᱠᱮᱱᱥᱤ ᱨᱮᱱᱟᱜ ᱠᱳᱱᱳ ᱴᱷᱤᱠᱟᱹᱱ ᱵᱟᱝᱟ, ᱦᱟᱨ ᱥᱟᱞ ᱠᱚ ᱨᱤᱴᱟᱭᱟᱨᱢᱮᱱᱴᱚᱜ ᱠᱟᱱᱟ, ᱵᱷᱮᱠᱮᱱᱥᱤ ᱨᱮᱱᱟᱜ ᱠᱳᱱᱳ ᱟᱛᱟ ᱯᱟᱛᱟ ᱵᱟᱝᱟ, ᱟᱨ ᱩᱯᱚᱨ ᱥᱮ ᱥᱤᱴ ᱠᱟᱴᱚᱛᱤ, ᱚᱱᱟ ᱦᱚᱸ ᱞᱮᱵᱮᱞ 8 ᱡᱟᱦᱟᱸ ᱛᱟᱦᱮᱸ ᱞᱮᱱᱟ ᱯᱤᱡᱤᱴᱤ ᱨᱮᱱᱟᱜ, ᱚᱱᱟ ᱞᱮᱵᱮᱞ 6 ᱨᱮ ᱟᱹᱜᱩ ᱠᱟᱛᱮ ᱠᱚ ᱞᱟᱹᱭᱟ ᱢᱟᱫᱽᱫᱷᱚᱢᱤᱠ ᱟᱪᱟᱨᱡᱚ ᱠᱚ ᱵᱮᱱᱟᱣ ᱠᱟᱜᱼᱟ᱾ ᱱᱚᱣᱟ ᱪᱮᱫ ᱥᱤᱥᱴᱮᱢ ᱵᱷᱟᱹᱭ? ᱟᱪᱟᱨᱡᱚ ᱢᱟᱱᱮ ᱥᱚᱝᱥᱠᱨᱤᱛ ᱣᱟᱨᱰ᱾ ᱥᱚᱝᱥᱠᱨᱤᱛ, ᱦᱳᱭ᱾ ᱟᱨ ᱱᱚᱣᱟ ᱞᱮᱵᱮᱞ 6 ᱨᱮ ᱥᱟᱛᱣᱟ ᱯᱮ ᱠᱚᱢᱤᱥᱚᱱ ᱞᱟᱹᱜᱩᱭᱮᱱᱟ, ᱢᱚᱱᱛᱨᱤᱭᱟᱜ ᱵᱤᱫᱷᱟᱭᱚᱠᱟᱜ ᱡᱚᱛᱚ ᱯᱮᱢᱮᱱᱴ 10 ᱵᱟᱨ ᱵᱟᱲᱦᱟᱜ ᱠᱟᱱᱟ, ᱢᱮᱱᱠᱷᱟᱱ ᱴᱤᱪᱟᱨ ᱡᱟᱦᱟᱸᱭ ᱫᱚ ᱥᱚᱢᱟᱡᱽ ᱨᱮᱱᱟᱜ ᱡᱟᱦᱟᱸᱭ ᱵᱤᱠᱥᱤᱛ ᱟᱠᱚ, ᱵᱤᱠᱥᱤᱛ, ᱦᱳᱭ᱾ ᱯᱩᱨᱟᱹ ᱥᱚᱨᱤᱨ ᱨᱮᱱᱟᱜ ᱩᱱᱤ ᱯᱩᱨᱟᱹ ᱥᱚᱢᱟᱡᱽ ᱨᱤᱱᱤᱡ ᱨᱤᱲ ᱦᱟᱹᱰᱰᱤ ᱠᱟᱱᱟᱭ᱾ ᱥᱤᱠᱪᱷᱚᱠ, ᱩᱱᱤ ᱠᱚ ᱫᱟᱵᱟᱣ ᱮ ᱠᱟᱱᱟ᱾ ᱥᱤᱠᱪᱷᱚᱠ ᱫᱮᱥ ᱨᱤᱱᱤᱡ ᱵᱚᱨᱛᱚᱢᱟᱱ ᱠᱟᱱᱟᱭ ᱟᱨ ᱵᱟᱪᱪᱮ ᱵᱷᱚᱵᱤᱥᱥᱚ ᱠᱟᱱᱟᱭ᱾ ᱛᱚ ᱵᱚᱨᱛᱚᱢᱟᱱ ᱵᱷᱚᱵᱤᱥᱥᱚ ᱥᱟᱞᱟᱜ ᱠᱷᱤᱞᱣᱟᱲᱮᱜᱼᱟᱭ᱾ ᱱᱚᱝᱠᱟᱱ ᱡᱟᱭᱜᱟ ᱨᱮ ᱡᱩᱫᱤ ᱟᱵᱚ ᱯᱟᱹᱴᱷᱩᱣᱟᱹ ᱠᱚ, ᱚᱞ ᱯᱟᱲᱦᱟᱣ ᱠᱚᱲᱟ ᱠᱚ ᱡᱩᱫᱤ ᱵᱟᱯᱮ ᱢᱟᱲᱟᱝᱟ, ᱜᱟᱞᱟᱛ ᱪᱤᱡᱽ ᱨᱮᱫᱚ ᱵᱤᱨᱳᱫᱷ ᱛᱟᱵᱚᱱ ᱯᱮ᱾ ᱵᱤᱨᱳᱫᱷ ᱨᱮᱱᱟᱜ ᱟᱵᱚᱣᱟᱜ ᱥᱟᱝᱵᱤᱫᱷᱟᱱᱤᱠ ᱚᱫᱷᱤᱠᱟᱨ ᱠᱟᱱᱟ, ᱞᱳᱠᱛᱟᱱᱛᱨᱤᱠ ᱚᱫᱷᱤᱠᱟᱨ ᱠᱟᱱᱟ᱾ ᱛᱚᱵᱮ ᱮᱱᱟᱝ ᱠᱚ ᱴᱷᱤᱠᱟᱹᱭᱟ ᱡᱮ ᱟᱞᱮ ᱵᱩᱜᱤᱭᱮᱫᱼᱟ ᱞᱮ ᱥᱮ ᱵᱟᱹᱲᱤᱡᱮᱫᱼᱟ ᱞᱮ, ᱥᱚᱢᱟᱡᱽ ᱨᱮ ᱵᱷᱟᱹᱞᱟᱹᱭ ᱞᱮ ᱠᱟᱹᱢᱤᱭᱮᱫᱼᱟ ᱥᱮ ᱵᱟᱹᱲᱤᱡ ᱞᱮ ᱠᱟᱹᱢᱤᱭᱮᱫᱼᱟ᱾ ᱚᱱᱟᱛᱮ ᱟᱯᱮ ᱴᱷᱮᱱ ᱱᱚᱣᱟ ᱵᱷᱤᱰᱤᱭᱳ ᱢᱟᱫᱽᱫᱷᱚᱢ ᱛᱮᱞᱤᱧ ᱱᱮᱦᱚᱨᱚᱜᱼᱟ ᱡᱮ ᱜᱟᱯᱟ ᱥᱮᱴᱮᱨᱚᱜ ᱛᱟᱵᱚᱱ ᱯᱮ ᱟᱨ ᱢᱤᱫᱴᱮᱱ ᱱᱟᱭᱟ ᱢᱮᱥᱮᱡᱽ ᱵᱚᱱ ᱮᱢᱟ ᱥᱚᱨᱠᱟᱨ ᱴᱷᱮᱱ ᱡᱮ ᱱᱚᱰᱮ ᱥᱤᱴ ᱠᱟᱴᱚᱛᱤ ᱫᱚ ᱵᱟᱭ ᱪᱟᱞᱟᱜᱼᱟ᱾ ᱡᱷᱟᱲᱠᱷᱚᱸᱰ ᱨᱮ ᱞᱟᱜᱟᱛᱟᱨ ᱡᱚᱱᱥᱚᱝᱠᱷᱟ ᱵᱟᱲᱦᱟᱜ ᱠᱟᱱᱟ, ᱱᱚᱰᱮ ᱥᱤᱠᱪᱷᱚᱠ ᱨᱮᱱᱟᱜ ᱵᱟᱦᱟᱞᱤ ᱟᱨᱚ ᱥᱤᱴ ᱡᱮᱢᱚᱱ ᱵᱟᱲᱚᱛᱨᱤ ᱦᱩᱭᱩᱜ ᱢᱟ, ᱟᱨ ᱥᱠᱩᱞ ᱡᱟᱦᱟᱸ ᱵᱚᱱᱫᱚ ᱞᱮᱱ ᱛᱟᱦᱮᱱᱟ ᱨᱚᱜᱷᱩᱵᱚᱨ ᱫᱟᱥ ᱥᱚᱨᱠᱟᱨ ᱨᱮ, ᱚᱱᱟ ᱥᱠᱩᱞ ᱠᱚ ᱫᱩᱵᱟᱨᱟ ᱥᱠᱩᱞ ᱪᱟᱹᱞᱩᱜ ᱢᱟ, ᱟᱨ ᱚᱱᱟ ᱟᱹᱛᱩ ᱨᱮ ᱟᱵᱚᱨᱮᱱ ᱡᱟᱦᱟᱸ ᱛᱤᱱᱟᱹᱜ ᱜᱤᱫᱽᱨᱟᱹ ᱚᱞ ᱯᱟᱲᱦᱟᱣ ᱠᱚ ᱵᱟᱹᱜᱤ ᱟᱠᱟᱫ, ᱩᱱᱠᱩ ᱫᱚᱦᱲᱟ ᱵᱚᱱ ᱥᱤᱠᱷᱱᱟᱹᱛ ᱨᱩᱣᱟᱹᱲ ᱠᱚᱣᱟ᱾ ᱱᱚᱣᱟ ᱟᱹᱞᱤᱧᱟᱜ ᱢᱮᱥᱮᱡᱽ ᱜᱚᱴᱟ ᱯᱷᱮᱞᱟᱣ ᱛᱟᱵᱚᱱ ᱯᱮ᱾ ᱱᱤᱭᱟᱹ ᱢᱮᱱ ᱠᱟᱛᱮ ᱞᱤᱧ ᱢᱩᱪᱟᱹᱫᱮᱜᱼᱟ᱾ ᱡᱚᱦᱟᱨ᱾